ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱥᱱᱩᱯᱩᱨ ᱴᱚᱞᱟᱴᱟᱜ ᱦᱚᱛᱮᱛᱮ ᱦᱚᱞᱟ ᱵᱟᱸᱠᱩᱲᱟ ᱦᱚᱱᱚᱛ ᱨᱮᱱᱟᱜ ᱯᱟᱧᱪᱮᱛ DFO ᱥᱟᱢᱟᱝ ᱨᱮᱠᱚ ᱦᱩᱞᱥᱟᱹᱭ ᱠᱮᱫᱟ᱾ ᱪᱮᱫᱟᱜ ᱥᱮ ᱠᱤᱪᱷᱩ ᱫᱤᱱ ᱢᱟᱲᱟᱝ ᱨᱮ ᱟᱹᱫᱤᱵᱟᱹᱥᱤ ᱵᱤᱨᱳᱫᱷ ᱠᱟᱛᱮ ᱯᱷᱚᱨᱮᱥᱴ ᱟᱹᱢᱟᱹᱞᱤᱭᱟᱹ ᱦᱚᱛᱮᱛᱮ ᱦᱮᱱᱰᱵᱤᱞ ᱠᱚ ᱩᱪᱷᱟᱹᱱ ᱥᱚᱫᱚᱨ ᱞᱮᱫᱟ᱾ ᱚᱱᱟ ᱵᱟᱵᱚᱛ ᱛᱮ ᱦᱚᱞᱟ ᱜᱚᱱᱚᱴᱷᱚᱱ ᱠᱚ ᱱᱚᱣᱟ ᱦᱩᱞᱥᱟᱹᱭ ᱠᱟᱹᱢᱤ ᱦᱚᱨᱟ ᱠᱚ ᱥᱟᱯᱲᱟᱣ ᱞᱮᱫᱟ᱾ ᱥᱮᱫᱟᱭ ᱠᱷᱚᱱ ᱜᱮ ᱟᱹᱫᱤᱵᱟᱹᱥᱤ ᱦᱚᱲ ᱠᱚᱫᱚ ᱵᱤᱨ ᱵᱩᱨᱩ ᱠᱚᱨᱮ ᱜᱮ ᱜᱤᱨᱟᱹᱵᱟᱥ ᱠᱟᱛᱮ ᱢᱮᱱᱟᱜ ᱟᱠᱟᱫ ᱠᱚᱣᱟ, ᱡᱟᱦᱟᱸ ᱠᱷᱟᱹᱛᱤᱨ ᱱᱤᱛ ᱨᱮᱦᱚᱸ ᱟᱹᱫᱤᱵᱟᱹᱥᱤ ᱥᱮ ᱥᱟᱱᱛᱟᱲ ᱦᱚᱲ ᱠᱚᱫᱚ ᱟᱠᱚ ᱨᱮᱦᱮᱫ ᱥᱤᱸᱫᱮᱫ ᱠᱤᱨᱤᱧ ᱟᱹᱠᱷᱨᱤᱧ ᱠᱷᱚᱱ ᱮᱛᱚᱦᱚᱵ ᱠᱟᱛᱮ ᱵᱤᱨ ᱵᱩᱨᱩ ᱨᱮᱱᱟᱜ ᱥᱟᱠᱟᱢ ᱠᱚ ᱦᱮᱡᱟ ᱟᱨ ᱯᱟᱛᱲᱟ ᱯᱷᱩᱲᱩᱜ ᱠᱚᱠᱚ ᱵᱮᱱᱟᱣᱟ, ᱡᱟᱛᱮ ᱚᱱᱟ ᱫᱟᱨᱮ ᱱᱟᱹᱲᱤ ᱨᱮ ᱱᱟᱣᱟ ᱠᱟᱭᱛᱮ ᱟᱨᱦᱚᱸ ᱥᱟᱠᱟᱢ ᱥᱟᱜᱮᱱᱚᱜ ᱢᱟ᱾ ᱟᱨ ᱚᱱᱠᱟ ᱜᱮ ᱥᱮᱫᱟᱭ ᱠᱷᱚᱱ ᱱᱤᱛ ᱦᱟᱹᱵᱤᱡ ᱨᱮᱦᱚᱸ ᱢᱤᱫ ᱵᱟᱨ ᱟᱹᱛᱩ ᱴᱚᱴᱷᱟ ᱨᱮ ᱧᱮᱞ ᱟᱠᱟᱱᱟ, ᱡᱟᱦᱟᱸ ᱨᱮᱫᱚ ᱩᱱᱠᱩ ᱟᱹᱫᱤᱵᱟᱹᱥᱤ ᱦᱚᱲ ᱠᱚᱫᱚ ᱟᱠᱚ ᱱᱚᱝᱠᱟ ᱞᱮᱠᱟ ᱜᱮ ᱵᱮᱯᱟᱨ ᱵᱟᱹᱱᱤᱡᱽ ᱯᱟᱱᱛᱷᱟ ᱥᱟᱞᱟᱜ ᱡᱚᱯᱲᱟᱣ ᱠᱟᱛᱮ ᱟᱠᱚᱣᱟᱜ ᱡᱤᱭᱚᱱ ᱫᱚᱠᱚ ᱠᱷᱟᱸᱰᱟᱣ ᱟᱹᱜᱩᱭᱮᱫᱼᱟ᱾ ᱪᱮᱫᱟᱜ ᱥᱮ ᱟᱹᱫᱤᱵᱟᱹᱥᱤ ᱦᱚᱲ ᱠᱚᱫᱚ ᱥᱮᱫᱟᱭ ᱠᱷᱚᱱ ᱵᱤᱨ ᱵᱩᱨᱩ ᱥᱟᱞᱟᱜ ᱟᱹᱰᱤ ᱥᱩᱯᱩᱨ ᱥᱟᱹᱜᱟᱹᱭ ᱢᱮᱱᱟᱜ ᱛᱟᱠᱚᱣᱟ᱾ ᱚᱱᱟ ᱠᱷᱟᱹᱛᱤᱨ ᱵᱤᱨ ᱵᱩᱨᱩ ᱪᱮᱛᱟᱱ ᱨᱮᱫᱚ ᱟᱹᱫᱤᱵᱟᱹᱥᱤ ᱦᱚᱲ ᱠᱚᱣᱟᱜ ᱟᱹᱰᱤ ᱫᱚᱨᱚᱫ ᱜᱮ ᱢᱮᱱᱟᱜ ᱟᱠᱟᱫᱼᱟ᱾ ᱢᱮᱱᱠᱷᱟᱱ ᱩᱱᱠᱩ ᱟᱹᱫᱤᱵᱟᱹᱥᱤ ᱦᱚᱲ ᱧᱩᱛᱩᱢ ᱛᱮᱜᱮ ᱱᱤᱛ ᱟᱭᱢᱟ ᱞᱮᱠᱟᱱ ᱠᱟᱛᱷᱟ ᱦᱚᱸ ᱨᱟᱠᱟᱵ ᱠᱟᱱᱟ᱾ ᱢᱮᱱᱫᱚ ᱠᱤᱪᱷᱩ ᱫᱤᱱ ᱢᱟᱲᱟᱝ ᱜᱮ ᱳᱭᱮᱥᱴ ᱵᱮᱝᱜᱚᱞ ᱯᱚᱱᱚᱛ ᱨᱮᱱᱟᱜ ᱵᱟᱸᱠᱩᱲᱟ ᱦᱚᱱᱚᱛ ᱨᱮ ᱢᱮᱱᱟᱜ ᱟᱠᱟᱫ ᱯᱟᱧᱪᱮᱛ ᱵᱚᱱᱚ ᱵᱤᱵᱷᱟᱜᱽ ᱠᱷᱚᱱ ᱯᱟᱢᱯᱞᱮᱴ ᱛᱟᱞᱟᱛᱮ ᱩᱪᱷᱟᱹᱱ ᱥᱚᱫᱚᱨ ᱞᱮᱱᱟ, ᱵᱟᱝᱢᱟ ᱟᱹᱫᱤᱵᱟᱹᱥᱤ ᱦᱚᱲ ᱠᱚᱜᱮ ᱵᱤᱨ ᱵᱩᱨᱩ ᱨᱮᱫᱚ ᱥᱮᱸᱜᱮᱞ ᱠᱚ ᱞᱟᱜᱟᱣᱮᱫᱼᱟ᱾ ᱦᱮᱸ, ᱢᱟᱱᱮ ᱱᱩᱭ ᱪᱮᱛᱟᱱ ᱨᱮ ᱡᱟᱦᱟᱸ ᱚᱯᱷᱤᱥᱟᱨ ᱢᱮᱱᱟᱭᱟ ᱠᱤ ᱟᱨᱦᱚᱸ ᱱᱚᱣᱟ ᱯᱨᱚᱥᱟᱥᱚᱱ ᱨᱮ ᱡᱟᱦᱟᱸᱭ ᱠᱚᱠᱚ ᱦᱮᱡ ᱞᱮᱱᱟ, ᱱᱩᱠᱩ ᱴᱷᱮᱱ ᱫᱟᱹᱵᱤ ᱢᱮᱱᱟᱜᱼᱟ, ᱫᱟᱹᱵᱤ ᱫᱚᱦᱚ ᱦᱩᱭᱱᱟ ᱡᱮ ᱱᱚᱜᱼᱚ ᱱᱚᱝᱠᱟᱱᱤᱡ ᱚᱯᱷᱤᱥᱟᱨ ᱡᱩᱫᱤ ᱛᱟᱦᱮᱱᱟᱭ, ᱛᱟᱦᱚᱞᱮ ᱠᱷᱟᱱ ᱵᱷᱚᱵᱤᱥᱥᱚᱛ ᱨᱮ ᱯᱟᱵᱽᱞᱤᱠ ᱥᱟᱶᱛᱮ ᱥᱚᱨᱠᱟᱨᱟᱜ ᱥᱚᱨᱠᱟᱨᱤ ᱥᱟᱨᱵᱷᱤᱥ ᱨᱮᱱᱟᱜ ᱡᱮ ᱥᱚᱢᱯᱚᱨᱠᱚ, ᱩᱱᱤ ᱥᱚᱢᱯᱚᱨᱠᱚ ᱵᱟᱝ ᱛᱟᱦᱮᱱᱟ᱾ ᱦᱮᱸ, ᱢᱤᱫᱴᱟᱝ ᱱᱚᱣᱟ ᱯᱚᱨᱚᱵᱚᱨᱛᱤ ᱠᱟᱞᱨᱮ ᱡᱷᱟᱢᱮᱞᱟ ᱦᱩᱭ ᱫᱟᱲᱮᱭᱟᱜᱼᱟ᱾ ᱱᱤᱭᱟᱹ ᱜᱮ ᱫᱟᱹᱵᱤ ᱛᱟᱦᱮᱸᱭᱮᱱᱟ ᱡᱮ ᱱᱚᱰᱮ ᱠᱷᱚᱱ ᱱᱩᱭ ᱛᱩᱨᱚᱱᱛ ᱱᱚᱰᱮ ᱠᱷᱚᱱ ᱵᱚᱦᱤᱥᱠᱟᱨ ᱦᱩᱭᱩᱜᱼᱟ᱾ ᱦᱮᱸ, ᱱᱤᱝᱠᱟᱹᱱᱟᱜ ᱱᱤᱭᱟᱹ ᱫᱟᱹᱵᱤ ᱢᱤᱫᱴᱟᱝ ᱫᱚᱦᱚ ᱦᱩᱭ ᱠᱟᱱᱟ᱾ ᱟᱨ ᱩᱱᱠᱩ ᱠᱚ ᱪᱤᱱᱛᱟᱹ ᱵᱷᱟᱵᱽᱱᱟ ᱠᱚ ᱠᱟᱛᱮ ᱠᱚ ᱧᱮᱞᱟ ᱠᱚ, ᱱᱤᱭᱟᱹ ᱯᱨᱚᱥᱛᱟᱵ ᱠᱚ ᱮᱢ ᱠᱟᱫᱟ᱾ ᱚᱱᱟ ᱠᱚᱨᱮᱱᱟᱜ ᱠᱩᱠᱞᱤ ᱨᱮᱱᱟᱜ ᱛᱮᱞᱟ ᱧᱟᱢ ᱞᱟᱹᱜᱤᱫ ᱜᱮ ᱛᱮᱦᱮᱧ ᱵᱟᱸᱠᱩᱲᱟ ᱦᱚᱱᱚᱛ ᱵᱤᱥᱱᱩᱯᱩᱨ ᱛᱚᱞᱞᱟᱴ ᱨᱤᱱ ᱢᱟᱹᱡᱷᱤ ᱯᱟᱨᱜᱟᱱᱟ ᱢᱚᱦᱚᱞ ᱨᱤᱱ ᱟᱹᱜᱩᱣᱟᱱ ᱠᱚᱣᱟᱜ ᱦᱚᱦᱚ ᱛᱮ ᱛᱮᱦᱮᱧ DFO office ᱥᱟᱢᱟᱝ ᱨᱮᱠᱚ ᱦᱩᱞᱥᱟᱹᱭᱮᱫᱼᱟ᱾ ᱜᱚᱢᱠᱮ, ᱱᱚᱰᱮ ᱪᱟᱞᱟᱣᱮᱱ 2 ᱯᱷᱮᱵᱽᱨᱩᱣᱟᱨᱤ ᱨᱮ ᱞᱤᱯᱷᱞᱮᱴ ᱵᱚᱱᱚ ᱫᱚᱯᱛᱚᱨ ᱯᱟᱦᱴᱟ ᱠᱷᱚᱱ ᱠᱚ ᱵᱤᱞᱟᱹᱣ ᱞᱮᱫᱼᱟ᱾ ᱚᱱᱟ ᱞᱤᱯᱷᱞᱮᱴ ᱨᱮ ᱚᱞ ᱛᱟᱦᱮᱸ ᱠᱟᱱᱟ ᱡᱮ ভারতের বিভিন্ন অংশে আদিবাসীরা তাদের সংস্কৃতির রক্ষার্থে জঙ্গলে আগুন লাগিয়ে থাকে। ᱢᱮᱱ ᱤᱥᱩ ᱫᱚ ᱱᱚᱣᱟ ᱠᱟᱱᱟ᱾ ᱱᱚᱣᱟ ᱤᱫᱤ ᱠᱟᱛᱮ ᱜᱮ ᱟᱫᱚ ᱟᱵᱚ ᱟᱹᱫᱤᱵᱟᱹᱥᱤ ᱮᱞᱟᱠᱟ ᱵᱷᱤᱛᱛᱤᱠ ᱥᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱭᱩᱨ ᱥᱚᱛᱚᱜ ᱛᱮ, ᱛᱚᱞᱟᱴ ᱠᱩᱢᱩᱴ ᱟᱹᱭᱩᱨ ᱥᱚᱛᱚᱜ ᱛᱮ ᱨᱟᱸᱜᱟᱣᱱᱟ ᱡᱚᱢᱮᱞᱟ ᱫᱚ ᱱᱚᱣᱟ ᱠᱷᱟᱹᱛᱤᱨ ᱜᱮ, ᱡᱮ ᱡᱟᱛ ᱥᱮᱱᱴᱤᱢᱮᱱᱴ ᱨᱮ ᱟᱜᱷᱟᱛ ᱠᱟᱫᱟᱭ ᱵᱚᱱᱚ ᱫᱚᱯᱛᱚᱨ, ᱱᱚᱣᱟ ᱠᱷᱟᱹᱛᱤᱨ ᱜᱮ ᱱᱚᱰᱮ ᱛᱮᱦᱮᱧ ᱟᱞᱮ ᱨᱟᱸᱜᱟᱣᱱᱟ ᱡᱚᱢᱮᱞᱟ ᱨᱮᱞᱮ ᱥᱮᱴᱮᱨ ᱞᱮᱱᱟ᱾ ᱟᱹᱜᱩᱣᱟᱱ ᱠᱚᱣᱟᱜ ᱠᱟᱛᱷᱟ ᱞᱮᱠᱟᱨᱮ ᱵᱟᱰᱟᱭ ᱠᱟᱱᱟ ᱵᱟᱝᱢᱟ 2006 ᱯᱷᱚᱨᱮᱥᱴ ᱞᱚ ᱠᱚ ᱯᱷᱚᱨᱮᱥᱴ ᱟᱹᱢᱟᱹᱞᱤᱭᱟᱹ ᱠᱚ ᱞᱚᱝᱜᱚ ᱵᱷᱚᱝᱜᱚ ᱨᱮᱱᱟᱜ ᱠᱩᱨᱩᱢᱩᱴᱩ ᱨᱮ ᱢᱮᱱᱟᱜ ᱠᱚᱣᱟ᱾ ᱚᱱᱟ ᱵᱟᱵᱚᱛ ᱛᱮᱜᱮ ᱛᱮᱦᱮᱧ ᱱᱚᱝᱠᱟ ᱞᱮᱠᱟᱱ ᱦᱩᱞᱥᱟᱹᱭ ᱛᱮᱠᱚ ᱵᱚᱲᱦᱮ ᱟᱠᱟᱱᱟ᱾ ᱟᱨ ᱚᱱᱠᱟ ᱞᱮᱠᱟᱜᱮ ᱯᱩᱨᱩᱞᱤᱭᱟᱹ ᱦᱚᱱᱚᱛ ᱨᱮᱱᱟᱜ ᱟᱲᱥᱟ ᱵᱚᱱᱚᱛ ᱨᱮ ᱢᱮᱱᱟᱜ ᱟᱠᱟᱫ ᱵᱷᱟᱞᱤᱠ ᱰᱩᱝᱨᱤ ᱟᱹᱛᱩ ᱨᱮᱱᱟᱜ ᱥᱤᱫᱩ ᱠᱟᱹᱱᱦᱩ ᱢᱤᱥᱚᱱ ᱵᱟᱵᱚᱛ ᱛᱮᱦᱚᱸ ᱯᱷᱚᱨᱮᱥᱴ ᱟᱹᱢᱟᱹᱞᱤᱭᱟᱹ ᱠᱚ ᱟᱭᱢᱟ ᱞᱮᱠᱟᱱ ᱨᱚᱰᱚᱡ ᱠᱚᱪᱞᱚᱱ ᱜᱮ ᱥᱩᱥᱟᱹᱨᱤᱭᱟᱹ ᱱᱚᱨᱮᱱ ᱦᱟᱸᱥᱫᱟᱜ ᱪᱮᱛᱟᱱ ᱨᱮ ᱪᱟᱞᱟᱣ ᱨᱮᱱᱟᱜ ᱠᱚ ᱨᱤᱠᱟᱹᱭᱮᱫ ᱛᱟᱦᱮᱸ ᱠᱟᱱᱟ᱾ ᱟᱨ ᱚᱱᱟ ᱠᱚᱨᱮᱱᱟᱜ ᱚᱲᱮ ᱚᱲᱯᱟᱛ ᱠᱷᱩᱴᱤ ᱱᱟᱹᱴᱤ ᱵᱩᱴᱟᱹ ᱠᱟᱛᱷᱟ ᱵᱟᱰᱟᱭ ᱞᱟᱹᱜᱤᱫ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱠᱟᱹᱢᱤᱭᱟᱹ ᱠᱚ ᱯᱟᱹᱭᱲᱤ ᱠᱚ ᱞᱟᱦᱟ ᱟᱠᱟᱜᱼᱟ᱾ ᱠᱟᱛᱷᱟ ᱨᱮ ᱵᱟᱰᱟᱭ ᱠᱟᱱᱟ ᱵᱟᱝᱢᱟ ᱵᱚᱱᱚ ᱵᱤᱵᱷᱟᱜᱽ ᱨᱤᱱ ᱠᱟᱹᱢᱤᱭᱟᱹ ᱠᱚ ᱟᱯᱱᱟᱨᱟᱜ ᱠᱟᱛᱷᱟ ᱵᱟᱝ ᱠᱚ ᱨᱩᱣᱟᱹᱲ ᱦᱟᱛᱟᱣ ᱞᱮᱠᱷᱟᱱ ᱜᱚᱱᱚᱴᱷᱚᱱ ᱠᱚ ᱟᱠᱚᱣᱟᱜ ᱦᱩᱞᱥᱟᱹᱭ ᱫᱚ ᱛᱚᱸᱜᱮ ᱨᱮᱜᱮ ᱠᱚ ᱫᱚᱦᱚᱭᱟ ᱢᱮᱱᱛᱮ ᱦᱚᱸᱠᱚ ᱞᱟᱹᱭ ᱥᱚᱫᱚᱨ ᱟᱠᱟᱜᱼᱟ᱾ ᱵᱟᱸᱠᱩᱲᱟ ᱠᱷᱚᱱ ᱥᱩᱫᱤᱯ ᱠᱩᱱᱰᱩᱣᱟᱜ ᱨᱤᱯᱳᱨᱴ, ᱴᱨᱟᱭᱤᱵᱽ ᱴᱤᱵᱷᱤ᱾